ᱡᱚᱦᱟᱨ ᱜᱮ ᱥᱟᱱᱟᱢ ᱜᱟᱛᱮ ᱠᱚ, ᱛᱮᱦᱮᱧᱟᱜ ᱵᱷᱤᱰᱤᱭᱳ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱜᱟᱛᱮ ᱠᱚ, ᱤᱱᱟᱹ ᱞᱟᱦᱟᱨᱮ ᱢᱤᱫᱴᱮᱡ ᱯᱳᱥᱴ ᱥᱮ ᱨᱤᱞ ᱵᱷᱤᱰᱤᱭᱳ ᱦᱚᱧ ᱵᱮᱱᱟᱣ ᱞᱮᱫ ᱛᱟᱵᱚᱱᱟ ᱡᱮ ᱥᱮᱢᱞᱟᱞ ᱠᱤᱥᱠᱩᱭ ᱟᱫ ᱠᱟᱱᱟ, ᱡᱟᱦᱟᱸᱭ ᱫᱚ ᱯᱩᱨᱵᱚ ᱵᱚᱨᱫᱷᱚᱢᱟᱱ ᱨᱮᱱ ᱠᱟᱱᱟᱭ᱾ ᱟᱨ ᱱᱚᱣᱟ ᱥᱴᱳᱨᱤ ᱡᱚᱠᱷᱚᱱ ᱟᱠᱚ ᱚᱲᱟᱜ ᱨᱮᱱ ᱦᱚᱲ ᱠᱚ ᱞᱟᱹᱭ ᱫᱤᱧᱟ ᱪᱤᱠᱟᱛᱮᱭ ᱟᱫ ᱠᱟᱱᱟ, ᱢᱟᱱᱮ ᱱᱚᱣᱟ ᱟᱸᱡᱚᱢ ᱠᱟᱛᱮ, ᱱᱚᱣᱟ ᱥᱴᱳᱨᱤ ᱟᱸᱡᱚᱢ ᱠᱟᱛᱮ ᱢᱟᱱᱮ ᱤᱧᱟᱹᱜ ᱢᱚᱱᱮ ᱡᱤᱣᱤ ᱥᱟᱱᱟᱢ ᱠᱚ ᱫᱷᱩᱠ ᱫᱷᱩᱠ ᱪᱟᱵᱟᱭᱮᱱ ᱛᱤᱧᱟ᱾ ᱟᱯᱮ ᱱᱚᱣᱟ ᱵᱷᱤᱰᱤᱭᱳ ᱡᱩᱫᱤ ᱢᱩᱪᱟᱹᱫ ᱫᱷᱟᱹᱵᱤᱡ ᱯᱮ ᱧᱮᱞᱟ ᱥᱮ, ᱟᱯᱮ ᱠᱚᱣᱟᱜ ᱢᱚᱱ ᱦᱚᱸ ᱡᱤᱣᱤ ᱦᱚᱸ ᱫᱷᱩᱠ ᱫᱷᱩᱠ ᱪᱟᱵᱟᱜ ᱛᱟᱯᱮᱭᱟ᱾ ᱛᱚ ᱜᱟᱛᱮ ᱠᱚ, ᱡᱟᱹᱥᱛᱤ ᱦᱟᱱᱟ ᱱᱚᱣᱟ ᱟᱨ ᱵᱟᱝ ᱢᱮᱱ ᱠᱟᱛᱮ ᱪᱮᱫ ᱠᱟᱱᱟ ᱚᱱᱟ ᱥᱴᱳᱨᱤ, ᱚᱱᱟ ᱨᱤᱭᱮᱞ ᱥᱴᱳᱨᱤ, ᱚᱱᱟᱧ ᱞᱟᱹᱭ ᱠᱟᱜ ᱞᱮᱜᱮ᱾ ᱛᱚ ᱜᱟᱛᱮ ᱠᱚ, ᱥᱮᱢᱞᱟᱞ ᱠᱤᱥᱠᱩ ᱛᱟᱠᱚ ᱠᱚ ᱪᱟᱞᱟᱣ ᱞᱮᱱᱟ ᱫᱟᱫᱚᱱ ᱠᱟᱹᱢᱤ ᱵᱟᱨᱦᱮ ᱫᱤᱥᱚᱢ, ᱟᱨ ᱡᱟᱦᱟᱸ ᱫᱤᱥᱚᱢ ᱨᱮᱭᱟᱜ ᱧᱩᱛᱩᱢ ᱫᱚ ᱦᱩᱭᱩᱜ ᱠᱟᱱᱟ ᱵᱤᱡᱚᱭᱣᱟᱲᱟ, ᱡᱟᱦᱟᱸ ᱫᱚ ᱥᱟᱣᱩᱛᱷ ᱤᱱᱰᱤᱭᱟ ᱨᱮ᱾ ᱟᱨ ᱯᱮ ᱵᱟᱲᱟᱭ ᱜᱮ ᱛᱟᱵᱚᱱᱟ ᱡᱮ ᱫᱟᱫᱚᱱ ᱠᱟᱹᱢᱤ ᱠᱚ ᱪᱟᱞᱟᱣ ᱞᱮᱱᱠᱷᱟᱱ ᱮᱰᱵᱷᱟᱱᱥ ᱯᱮᱢᱮᱱᱴ ᱠᱚ ᱮᱢᱟ ᱠᱚᱣᱟ, ᱟᱨ ᱠᱟᱹᱢᱤ ᱵᱷᱟᱜᱟᱣ ᱵᱟᱲᱟ ᱠᱟᱛᱮ ᱟᱨᱦᱚᱸ ᱵᱟᱹᱠᱤ ᱡᱟᱦᱟᱸ ᱰᱤᱭᱩ ᱛᱟᱦᱮᱱᱟ ᱚᱱᱟ ᱠᱚ ᱮᱢᱟ ᱠᱚᱣᱟ᱾ ᱛᱚ ᱠᱟᱹᱢᱤ ᱫᱤᱥᱚᱢ ᱨᱮ ᱡᱚᱠᱷᱚᱱ ᱚᱱᱟ ᱰᱤᱭᱩ ᱯᱮᱢᱮᱱᱴ ᱠᱚ ᱧᱟᱢ ᱠᱮᱜᱼᱟ ᱠᱚ ᱡᱚᱛᱚ ᱦᱚᱲ, ᱢᱟᱱᱮ ᱠᱟᱹᱢᱤ ᱵᱷᱟᱜᱟᱣ ᱱᱟᱠᱚ, ᱠᱟᱹᱢᱤ ᱠᱚ ᱯᱩᱨᱟᱹᱣ ᱠᱟᱜᱼᱟ, ᱡᱟᱦᱟᱸ ᱫᱤᱱ ᱞᱟᱹᱜᱤᱫ ᱠᱚ ᱪᱟᱞᱟᱣ ᱞᱮᱱᱟ, ᱠᱟᱹᱢᱤ ᱯᱩᱨᱟᱹᱣ ᱠᱟᱛᱮ ᱡᱟᱦᱟᱸ ᱰᱤᱭᱩ ᱯᱮᱢᱮᱱᱴ ᱛᱟᱦᱮᱸ ᱠᱟᱱ ᱛᱟᱠᱚᱣᱟ, ᱰᱤᱭᱩ ᱯᱮᱢᱮᱱᱴ ᱠᱚ ᱦᱟᱛᱟᱣ ᱠᱮᱫᱟ᱾ ᱦᱟᱛᱟᱣ ᱵᱟᱲᱟ ᱠᱟᱛᱮ ᱚᱱᱮ ᱡᱚᱛᱚ ᱦᱚᱲ ᱠᱟᱹᱢᱤ ᱫᱤᱥᱚᱢ ᱠᱷᱚᱱᱟᱜ ᱚᱲᱟᱜ ᱠᱚ ᱨᱩᱣᱟᱹᱲᱚᱜ ᱞᱟᱹᱜᱤᱫ ᱥᱴᱮᱥᱚᱱ ᱦᱚᱸᱠᱚ ᱦᱮᱡ ᱮᱱᱟ᱾ ᱡᱟᱦᱟᱸᱭ ᱴᱷᱤᱠᱟᱹᱫᱟᱨ ᱢᱮᱱᱟᱭ ᱠᱟᱫᱮ ᱩᱱᱤ ᱦᱚᱸ ᱴᱤᱠᱤᱴ ᱵᱟᱲᱟ ᱟᱫ ᱠᱚᱣᱟ᱾ ᱴᱤᱠᱤᱴ ᱵᱟᱲᱟ ᱠᱟᱛᱮ 6-7 ᱡᱚᱱ ᱜᱟᱱ ᱡᱟᱦᱟᱸᱭ ᱠᱚ ᱛᱟᱦᱮᱸ ᱠᱟᱱᱟ, ᱩᱱᱠᱩ ᱫᱚ ᱮᱠᱮᱱ ᱠᱚᱲᱟ ᱦᱚᱲ ᱠᱚᱫᱚ ᱵᱟᱠᱚ ᱛᱟᱦᱮᱸ ᱠᱟᱱᱟ, ᱥᱟᱶᱛᱮ ᱛᱤᱨᱞᱟᱹ ᱠᱚᱦᱚᱸ ᱠᱚ ᱛᱟᱦᱮᱸ ᱠᱟᱱᱟ, ᱠᱟᱹᱢᱤ ᱠᱚ ᱪᱟᱞᱟᱣ ᱟᱠᱟᱱ ᱡᱟᱦᱟᱸᱭ ᱠᱚ, ᱩᱱᱠᱩ ᱢᱚᱫᱽᱫᱷᱮ ᱨᱮᱫᱚ ᱛᱤᱨᱞᱟᱹ ᱠᱚᱦᱚᱸ ᱠᱚ ᱛᱟᱦᱮᱸ ᱠᱟᱱᱟ᱾ ᱛᱚ 6-7 ᱡᱚᱱ ᱡᱟᱦᱟᱸᱭ ᱠᱚ ᱪᱟᱞᱟᱣ ᱞᱮᱱᱟ ᱠᱟᱹᱢᱤ, ᱫᱟᱫᱚᱱ ᱠᱟᱹᱢᱤ, ᱢᱤᱫ ᱡᱟᱭᱜᱟ ᱨᱮᱱ, ᱢᱤᱫ ᱮᱨᱤᱭᱟ ᱨᱮᱱ ᱢᱚᱴᱟᱢᱩᱴᱤ, ᱛᱚ ᱩᱱᱠᱩ ᱫᱚ ᱪᱮᱫ ᱠᱚ ᱪᱤᱠᱟ ᱠᱮᱫᱟ, ᱥᱴᱮᱥᱚᱱ ᱠᱚ ᱪᱟᱞᱟᱣ ᱮᱱᱟ, ᱴᱨᱮᱱ ᱨᱮᱱᱟᱜ ᱴᱤᱠᱤᱴ ᱠᱚ ᱢᱟᱠᱚ ᱠᱟᱴᱟᱣ ᱟᱠᱟᱫ ᱛᱟᱦᱮᱱᱚᱜ ᱜᱮ, ᱛᱚ ᱴᱨᱮᱱ ᱨᱮᱠᱚ ᱫᱮᱡᱚᱜ ᱞᱟᱹᱜᱤᱫ᱾ ᱛᱚ ᱴᱨᱮᱱ ᱫᱚ ᱱᱟᱥᱮᱭᱟᱜ ᱞᱮᱴ ᱛᱟᱦᱮᱸ ᱠᱟᱱᱟ, ᱚᱱᱟ ᱠᱷᱟᱹᱛᱤᱨ ᱛᱮ ᱩᱱᱠᱩ 6-7 ᱡᱚᱱ ᱢᱚᱫᱽᱫᱷᱮ ᱨᱮ ᱢᱤᱫ ᱦᱚᱲᱮ ᱢᱮᱱ ᱨᱟᱠᱟᱵ ᱠᱮᱫᱟ ᱡᱮ, "ᱫᱮᱞᱟ ᱥᱮᱢᱞᱟᱞ, ᱟᱞᱟᱝ ᱞᱟᱝ ᱪᱟᱞᱟᱣ ᱦᱮᱡ ᱞᱮᱱ ᱜᱮ, ᱫᱮᱞᱟ ᱚᱱᱛᱮ ᱠᱷᱚᱱ ᱞᱟᱝ ᱡᱚᱢ ᱧᱩ ᱟᱹᱜᱩ ᱠᱟᱜ ᱞᱮᱜᱮ᱾" ᱛᱚ ᱥᱮᱢᱞᱟᱞ ᱫᱚ ᱪᱮᱫ ᱪᱤᱠᱟᱹ ᱠᱮᱫᱟ, ᱟᱭᱟᱜ ᱵᱮᱜᱽ, ᱢᱳᱵᱟᱭᱤᱞ ᱴᱳᱵᱟᱭᱤᱞ ᱡᱟ ᱛᱟᱦᱮᱸ ᱠᱟᱱ ᱪᱟᱨᱡᱽ ᱠᱚᱨᱮ ᱵᱟᱹᱭᱥᱟᱹᱣ ᱠᱟᱜ ᱛᱟᱦᱮᱱᱟ, ᱛᱚ ᱚᱱᱟ ᱠᱚᱫᱚ ᱫᱚᱦᱚ ᱠᱟᱛᱮ ᱜᱮ ᱩᱱᱠᱩᱭ ᱢᱮᱛᱟᱜ ᱠᱚᱣᱟ ᱡᱮ, "ᱢᱟ, ᱟᱯᱮ ᱫᱚ ᱪᱟᱞᱟᱜ ᱫᱚ", ᱮᱠᱪᱩᱭᱮᱞᱤ ᱡᱚᱛᱚ ᱠᱚᱲᱟ ᱠᱚ ᱛᱟᱦᱮᱸ ᱠᱟᱱ, ᱡᱚᱛᱚ ᱜᱮ ᱪᱟᱞᱟᱜ ᱠᱚ ᱢᱮᱱ ᱞᱮᱫᱟ, ᱡᱮᱦᱮᱛᱩ ᱛᱤᱨᱞᱟᱹ ᱠᱚ ᱢᱮᱱᱟᱜ ᱠᱚᱣᱟ, ᱚᱱᱟ ᱠᱷᱟᱹᱛᱤᱨ ᱛᱮ ᱠᱤᱱᱛᱩ ᱡᱚᱛᱚ ᱠᱚᱲᱟ ᱠᱚᱫᱚ ᱪᱟᱞᱟᱜ ᱫᱚ ᱥᱟᱦᱚᱥ ᱫᱚ ᱵᱟᱠᱚ ᱟᱹᱭᱠᱟᱹᱣ ᱞᱮᱫᱟ᱾ ᱪᱮᱫᱟᱜ ᱥᱮ ᱵᱟᱝᱠᱷᱟᱡ ᱩᱱᱠᱩ ᱛᱤᱨᱞᱟᱹ ᱠᱚ ᱮᱱᱛᱮ ᱩᱱᱠᱩ ᱠᱚ ᱟᱞᱮ ᱰᱟᱞᱮ ᱪᱟᱵᱟᱜ ᱟᱠᱚ, ᱮᱠᱞᱟ ᱜᱮᱠᱚ ᱟᱹᱭᱠᱟᱹᱣᱟ᱾ ᱚᱱᱟ ᱠᱷᱟᱹᱛᱤᱨ ᱛᱮ ᱪᱮᱫ ᱠᱚ ᱪᱤᱠᱟᱹ ᱠᱮᱫᱟ, ᱵᱟᱨ ᱯᱮ ᱦᱚᱲ ᱠᱚᱲᱟ ᱫᱚ ᱩᱱᱠᱩ ᱫᱚᱠᱚ ᱛᱟᱦᱮᱸᱭᱮᱱᱟ, ᱟᱨ ᱡᱟᱦᱟᱸ ᱛᱤᱨᱞᱟᱹ ᱠᱚ ᱛᱟᱦᱮᱸ ᱠᱟᱱ ᱩᱱᱠᱩ ᱡᱚᱛᱚ ᱦᱚᱲ ᱚᱸᱰᱮ ᱠᱚ ᱛᱟᱦᱮᱸᱭᱮᱱᱟ᱾ ᱠᱤᱱᱛᱩ ᱥᱮᱢᱞᱟᱞ ᱠᱤᱥᱠᱩ ᱥᱟᱞᱟᱜ ᱟᱨ ᱢᱤᱫ ᱦᱚᱲ ᱡᱟᱦᱟᱸᱭ ᱚᱱᱮ ᱢᱮᱱ ᱠᱮᱫ, "ᱫᱮᱞᱟ ᱚᱱᱛᱮ ᱞᱟᱝ ᱪᱟᱞᱟᱜ ᱡᱚᱢ ᱧᱩ", ᱩᱱᱠᱤᱱ ᱫᱚᱠᱤᱱ ᱪᱟᱞᱟᱣᱱᱟ᱾ ᱢᱮᱱᱠᱷᱟᱱ ᱜᱟᱛᱮ ᱠᱚ, ᱩᱱᱠᱤᱱ ᱠᱤᱱ ᱪᱟᱞᱟᱣᱱᱟ, ᱪᱟᱞᱟᱣ ᱠᱟᱛᱮ ᱮᱱᱛᱮ ᱟᱹᱰᱤ ᱜᱷᱟᱹᱲᱤᱡ ᱦᱩᱭᱱᱟ, ᱛᱟᱨᱯᱚᱨᱮ ᱦᱚᱸ ᱵᱟᱹᱠᱤᱱ ᱨᱩᱣᱟᱹᱲᱚᱜ ᱠᱟᱱᱟ᱾ ᱛᱚ ᱛᱟᱭᱚᱢ ᱛᱮ ᱪᱮᱫ ᱠᱚ ᱪᱤᱠᱟᱹᱭᱟ, ᱱᱩᱠᱩ ᱡᱟᱦᱟᱸᱭ ᱛᱤᱨᱞᱟᱹ ᱠᱚ ᱱᱤᱭᱮᱛᱮ ᱡᱟᱦᱟᱸᱭ ᱠᱚᱲᱟ ᱠᱚ ᱚᱸᱰᱮ ᱠᱚ ᱛᱟᱦᱮᱸ ᱠᱟᱱᱟ ᱥᱴᱮᱥᱚᱱ ᱨᱮ, ᱩᱱᱠᱩ ᱫᱚ ᱴᱨᱮᱱ ᱦᱮᱡ ᱮᱱ ᱠᱷᱟᱡ ᱩᱱᱠᱩ ᱴᱨᱮᱱ ᱨᱮᱠᱚ ᱫᱮᱡ ᱮᱱᱟ ᱟᱨ ᱩᱱᱠᱩ ᱫᱚ ᱚᱲᱟᱜ ᱠᱚ ᱨᱩᱣᱟᱹᱲ ᱮᱱᱟ᱾ ᱛᱚ ᱥᱮᱢᱞᱟᱞ ᱠᱤᱥᱠᱩ ᱛᱟᱠᱚ ᱚᱲᱟᱜ ᱨᱮᱱ ᱦᱚᱲ ᱡᱚᱠᱷᱚᱱ ᱠᱷᱚᱵᱚᱨ ᱠᱚ ᱵᱟᱲᱟᱭ ᱠᱮᱫᱟ ᱡᱮ ᱫᱟᱫᱚᱱ ᱠᱟᱹᱢᱤ ᱦᱚᱲ ᱫᱚᱠᱚ ᱨᱩᱣᱟᱹᱲ ᱮᱱᱟ, ᱟᱠᱚᱨᱮᱱ ᱦᱚᱲ ᱱᱤᱛ ᱦᱚᱸ ᱵᱟᱭ ᱨᱩᱣᱟᱹᱲ ᱠᱟᱱᱟ, ᱛᱚ ᱠᱷᱚᱵᱚᱨ ᱩᱱᱠᱩ ᱴᱷᱮᱱ ᱪᱟᱞᱟᱣ ᱠᱟᱛᱮ ᱠᱚ ᱦᱟᱛᱟᱣ ᱠᱮᱫᱟ ᱡᱮ ᱪᱮᱫ ᱵᱮᱯᱟᱨ, ᱟᱞᱮᱨᱮᱱ ᱦᱚᱲ ᱫᱚ ᱪᱮᱫᱟᱜ ᱵᱟᱭ ᱨᱩᱣᱟᱹᱲ ᱠᱟᱱᱟ ᱱᱤᱛ ᱦᱚᱸ? ᱛᱚ ᱩᱱᱠᱩ ᱫᱟᱫᱚᱱ ᱠᱟᱹᱢᱤ ᱠᱷᱚᱱᱟᱜ ᱨᱩᱣᱟᱹᱲ ᱦᱚᱲ ᱩᱱᱠᱩ ᱫᱚᱠᱚ ᱢᱮᱱᱮᱫ ᱠᱟᱱᱟ ᱡᱮ ᱟᱯᱮᱨᱮᱱ ᱥᱮᱢᱞᱟᱞ ᱫᱚ ᱟᱨ ᱢᱤᱫ ᱦᱚᱲ ᱡᱟᱦᱟᱸᱭ ᱟᱞᱮ ᱥᱚᱸᱜᱮ ᱪᱟᱞᱟᱣ ᱞᱮᱱᱟ, 50-60 ᱠᱤᱞᱳᱢᱤᱴᱟᱨ ᱡᱷᱟᱹᱞ ᱨᱮᱱ ᱡᱟᱦᱟᱸᱭ ᱨᱮᱱ ᱛᱟᱦᱮᱸ ᱠᱟᱱ, ᱟᱠᱚ ᱞᱳᱠᱟᱞ ᱮᱨᱤᱭᱟ ᱠᱷᱚᱱᱟᱜ, ᱟᱹᱛᱩ ᱠᱷᱚᱱᱟᱜ ᱟᱨᱠᱤ᱾ ᱛᱚ ᱩᱱᱤᱴᱟᱜ ᱦᱚᱲ ᱥᱟᱞᱟᱜ ᱩᱱᱤ ᱫᱚ ᱡᱚᱢ ᱧᱩᱭ ᱪᱟᱞᱟᱣ ᱞᱮᱱᱟ, ᱠᱤᱱᱛᱩ ᱩᱱᱤ ᱫᱚ ᱢᱟ ᱮᱱᱛᱮᱫ ᱵᱟᱹᱠᱤᱱ ᱨᱩᱣᱟᱹᱲ ᱞᱮᱱᱟ ᱩᱱᱠᱤᱱ᱾ ᱚᱱᱟ ᱠᱷᱟᱹᱛᱤᱨ ᱛᱮ ᱴᱨᱮᱱ ᱦᱚᱸ ᱦᱮᱡ ᱮᱱᱟ, ᱟᱞᱮ ᱫᱚᱞᱮ ᱫᱮᱡ ᱮᱱᱟ, ᱦᱮᱡ ᱮᱱᱟ᱾ ᱛᱚ ᱚᱲᱟᱜ ᱨᱮᱱ ᱦᱚᱲ ᱟᱹᱰᱤ ᱠᱚ ᱪᱤᱱᱛᱟᱹᱭᱮᱱᱟ ᱡᱮ ᱪᱮᱫ ᱵᱮᱯᱟᱨ ᱠᱟᱱᱟ᱾ ᱛᱚ ᱛᱟᱭᱚᱢ ᱛᱮ ᱩᱱᱠᱩ ᱠᱷᱚᱵᱚᱨ ᱠᱚ ᱦᱟᱛᱟᱣ ᱠᱮᱫᱟ ᱡᱮ, ᱥᱮᱢᱞᱟᱞ ᱛᱟᱠᱚ ᱚᱲᱟᱜ ᱨᱮᱱ ᱦᱚᱲ ᱠᱷᱚᱵᱚᱨ ᱠᱚ ᱦᱟᱛᱟᱣ ᱠᱮᱫᱟ ᱡᱮ ᱩᱱᱤ ᱡᱟᱦᱟᱸᱭ ᱦᱚᱲ ᱥᱟᱞᱟᱜ ᱩᱱᱤ ᱫᱚ ᱥᱮᱢᱞᱟᱞ ᱠᱤᱥᱠᱩ ᱡᱚᱢᱮ ᱪᱟᱞᱟᱣ ᱞᱮᱱ, ᱛᱚ ᱩᱱᱤ ᱦᱚᱲ ᱫᱚᱭ ᱨᱩᱣᱟᱹᱲ ᱮᱱᱟ 2 ᱫᱤᱱ ᱵᱟᱫ, ᱢᱟᱱᱮ ᱡᱟᱦᱟᱸᱭ ᱫᱟᱫᱚᱱ ᱠᱟᱹᱢᱤ ᱦᱚᱲ ᱠᱚ ᱨᱩᱣᱟᱹᱲ ᱮᱱ ᱡᱟᱦᱟᱸ ᱫᱤᱱ, ᱚᱱᱟ 2 ᱫᱤᱱ ᱵᱟᱫ ᱥᱮᱢᱞᱟᱞ ᱠᱤᱥᱠᱩ ᱥᱟᱞᱟᱜ ᱡᱟᱦᱟᱸᱭ ᱦᱚᱲᱮ ᱪᱟᱞᱟᱣ ᱞᱮᱱ ᱥᱮ ᱥᱮᱢᱞᱟᱞ ᱠᱤᱥᱠᱩ ᱡᱟᱦᱟᱸᱭ ᱦᱚᱲᱮ ᱤᱫᱤ ᱞᱮᱫᱮ ᱡᱚᱢ ᱧᱩ ᱠᱷᱟᱹᱛᱤᱨ, ᱩᱱᱤ ᱫᱚ ᱠᱤᱱᱛᱩ 2 ᱫᱤᱱ ᱵᱟᱫ ᱮ ᱦᱮᱡ ᱮᱱᱟ᱾ ᱛᱚ ᱠᱷᱚᱵᱚᱨ ᱠᱚᱠᱚ ᱦᱟᱛᱟᱣ ᱵᱟᱲᱟ ᱠᱮᱫᱟ ᱡᱮ 2 ᱫᱤᱱ ᱵᱟᱫ ᱩᱱᱤ ᱢᱟ ᱚᱲᱟᱜ ᱮ ᱦᱮᱡ ᱟᱠᱟᱱᱟ, ᱠᱤᱱᱛᱩ ᱚᱲᱟᱜ ᱨᱮᱦᱚᱸ ᱵᱟᱹᱱᱩᱭᱟ, ᱱᱤᱯᱟᱛᱛᱟ᱾ ᱛᱚ ᱡᱚᱛᱚ ᱦᱚᱲ ᱛᱮ ᱡᱚᱠᱷᱚᱱ ᱩᱱᱤ ᱠᱚ ᱯᱷᱳᱱᱟᱭ ᱠᱟᱱ ᱛᱟᱦᱮᱱᱟ, ᱯᱷᱳᱱ ᱦᱚᱸ ᱵᱟᱭ ᱨᱟᱠᱟᱵ ᱮᱫᱟ᱾ ᱛᱟᱨᱯᱚᱨᱮ ᱡᱟᱦᱟᱸᱭ ᱦᱟᱹᱱᱤ ᱴᱷᱤᱠᱟᱹᱫᱟᱨ ᱢᱮᱱᱟᱭ ᱠᱟᱫᱮ, ᱩᱱᱤ ᱦᱚᱸ ᱚᱱᱮ 2 ᱫᱤᱱ ᱛᱟᱭᱚᱢ ᱠᱤᱱᱛᱩ ᱩᱱᱤ ᱦᱤᱡᱩᱜ ᱠᱟᱛᱷᱟ ᱛᱟᱦᱮᱸ ᱠᱟᱱ ᱛᱟᱭᱟ, ᱠᱤᱱᱛᱩ ᱩᱱᱤ ᱫᱟᱫᱚᱱ ᱠᱟᱹᱢᱤ ᱨᱮᱱ ᱴᱷᱤᱠᱟᱹᱫᱟᱨ ᱠᱤᱱᱛᱩ ᱩᱱᱠᱤᱱ ᱫᱚ ᱥᱟᱢᱤ ᱥᱛᱨᱤ ᱵᱟᱱᱟ ᱦᱚᱲ ᱠᱤᱱ ᱪᱟᱞᱟᱣ ᱞᱮᱱᱟ ᱵᱟᱱᱟ ᱦᱚᱲ ᱜᱮ᱾ ᱛᱚ ᱩᱱᱠᱤᱱ ᱫᱚ ᱚᱸᱰᱮ ᱜᱮ ᱢᱮᱱᱟᱜ ᱠᱤᱱᱟ, ᱩᱱᱠᱤᱱ ᱦᱚᱸ ᱵᱟᱹᱠᱤᱱ ᱨᱩᱣᱟᱹᱲ ᱞᱮᱱᱟ, ᱱᱚᱝᱠᱟ ᱠᱷᱚᱵᱚᱨ ᱠᱚ ᱵᱟᱰᱟᱭ ᱧᱟᱢ ᱠᱮᱫᱟ᱾ ᱛᱚ ᱱᱤᱛᱚᱜ ᱚᱲᱟᱜ ᱨᱮᱱ ᱦᱚᱲ ᱠᱚ ᱪᱤᱱᱛᱟᱹᱜ ᱠᱟᱱᱟ ᱱᱚᱣᱟ ᱜᱮ ᱡᱮ ᱪᱮᱫ ᱜᱷᱚᱴᱚᱱᱟ ᱠᱚ ᱜᱷᱚᱴᱟᱣ ᱠᱮᱫᱟ ᱩᱱᱤ ᱥᱟᱞᱟᱜ, ᱡᱮ ᱱᱤᱛ ᱦᱚᱸ ᱟᱠᱚᱨᱮᱱ ᱦᱚᱲ ᱚᱲᱟᱜ ᱛᱮ ᱵᱟᱭ ᱥᱮᱴᱮᱨ ᱠᱟᱱᱟ᱾ ᱢᱚᱴᱟᱢᱩᱴᱤ ᱱᱚᱣᱟ ᱜᱷᱚᱴᱚᱱ ᱫᱚ ᱡᱟᱦᱟᱸ ᱜᱷᱚᱴᱟᱣ ᱟᱠᱟᱱᱟ, ᱢᱚᱴᱟᱢᱩᱴᱤ ᱢᱟᱹᱦᱱᱟᱹ ᱜᱟᱱ ᱫᱚ ᱦᱩᱭᱱᱟ, ᱢᱤᱫ ᱢᱟᱹᱦᱱᱟᱹ ᱜᱟᱱ ᱫᱚ ᱦᱩᱭᱱᱟ ᱠᱤᱱᱛᱩ᱾ ᱟᱨ ᱛᱮᱦᱮᱧ ᱩᱛᱟᱹᱨ ᱤᱧ ᱱᱚᱣᱟ ᱠᱷᱚᱵᱚᱨ ᱠᱚ ᱵᱟᱰᱟᱭ ᱦᱚᱪᱚᱧ ᱠᱟᱱᱛᱮ ᱛᱮᱦᱮᱧ ᱱᱚᱜᱼᱚᱭ ᱱᱚᱣᱟ ᱱᱟᱜ ᱵᱷᱤᱰᱤᱭᱳᱧ ᱵᱮᱱᱟᱣᱮᱫ ᱠᱟᱱᱟ᱾ ᱛᱚ ᱞᱳᱠᱟᱞ ᱩᱱᱠᱩ ᱟᱹᱛᱩ ᱢᱚᱫᱽᱫᱷᱮ ᱨᱮ ᱡᱟᱦᱟᱸ ᱜᱟᱞᱢᱟᱨᱟᱣ ᱫᱚᱨᱵᱟᱨ ᱠᱚ ᱦᱩᱭ ᱵᱟᱲᱟᱜᱼᱟ, ᱚᱱᱟ ᱠᱚ ᱜᱟᱞᱢᱟᱨᱟᱣ ᱵᱟᱲᱟ ᱠᱮᱫᱟ, ᱤᱱᱟᱹ ᱠᱟᱛᱮ ᱠᱚ ᱡᱤᱰᱤ ᱵᱟᱲᱟ ᱠᱮᱫᱟ, ᱢᱟᱱᱮ ᱛᱷᱟᱱᱟ ᱨᱮᱠᱚ ᱢᱤᱥᱤᱝ ᱰᱟᱭᱨᱤ ᱵᱟᱲᱟ ᱠᱮᱫᱟ ᱥᱮᱢᱞᱟᱞ ᱛᱟᱠᱚ ᱚᱲᱟᱜ ᱨᱮᱱ ᱦᱚᱲ᱾ ᱛᱚ ᱡᱟᱦᱟᱸ ᱥᱴᱳᱨᱤ ᱦᱩᱭ ᱟᱠᱟᱱ ᱱᱚᱝᱠᱟ ᱴᱳᱴᱟᱞᱤ ᱡᱚᱛᱚ ᱜᱮᱠᱚ ᱞᱟᱹᱭ ᱠᱮᱫᱟ ᱠᱚ, ᱥᱮᱭᱟᱨ ᱠᱮᱫᱟ ᱠᱚ᱾ ᱛᱚ ᱦᱟᱹᱱᱤ ᱴᱷᱤᱠᱟᱹᱫᱟᱨ ᱦᱚᱲ ᱢᱟ ᱮᱱᱛᱮ ᱦᱟᱱᱮ ᱵᱟᱨᱦᱮ ᱫᱤᱥᱚᱢ ᱨᱮᱜᱮ ᱱᱤᱛ ᱦᱚᱸ ᱢᱮᱱᱟᱜ, ᱩᱱᱤ ᱨᱩᱣᱟᱹᱲ ᱛᱮ ᱵᱟᱭ ᱦᱮᱡ ᱟᱠᱟᱱᱟ᱾ ᱟᱨ ᱡᱟᱦᱟᱸᱭ ᱚᱱᱮ ᱥᱚᱸᱜᱮ ᱛᱮ ᱦᱟᱱᱮ ᱡᱚᱢ ᱧᱩ ᱞᱟᱹᱜᱤᱫ ᱤᱫᱤ ᱞᱮᱫᱮ, ᱛᱚ ᱩᱱᱤ ᱦᱚᱲ ᱦᱚᱸ ᱠᱤᱱᱛᱩ ᱱᱤᱯᱟᱛᱛᱟ ᱜᱮᱭᱟᱭ᱾ ᱛᱚ ᱱᱩᱠᱩ ᱚᱲᱟᱜ ᱨᱮᱱ ᱦᱚᱲ ᱦᱟᱹᱱᱤ ᱡᱚᱠᱷᱚᱱ ᱠᱚ ᱯᱷᱳᱱᱟᱭ ᱠᱟᱱᱟ ᱴᱷᱤᱠᱟᱹᱫᱟᱨ, ᱛᱚ ᱯᱷᱳᱱ ᱵᱟᱭ ᱨᱟᱠᱟᱵᱮᱫ ᱛᱟᱠᱚᱣᱟ᱾ ᱛᱟᱭᱚᱢ ᱛᱮᱫᱚ ᱱᱟᱢᱵᱟᱨ ᱠᱚ ᱵᱞᱮᱠ ᱞᱤᱥᱴ ᱪᱟᱵᱟ ᱠᱮᱫᱟ᱾ ᱤᱱᱟᱹ ᱛᱟᱭᱚᱢ ᱡᱚᱠᱷᱚᱱ ᱟᱨᱦᱚᱸ ᱠᱚ ᱯᱷᱳᱱ ᱫᱟ, ᱛᱚ ᱯᱷᱳᱱ ᱜᱮ ᱵᱟᱭ ᱨᱟᱠᱟᱵᱮᱫ ᱠᱟᱱᱟ᱾ ᱟᱨ ᱩᱱᱤ ᱡᱟᱦᱟᱸᱭ ᱨᱩᱣᱟᱹᱲᱤᱡ ᱦᱚᱲ ᱠᱟᱱ, ᱥᱮᱢᱞᱟᱞ ᱠᱤᱥᱠᱩ ᱥᱟᱞᱟᱜ ᱡᱟᱦᱟᱸᱭ ᱪᱟᱞᱟᱣ ᱞᱮᱱ ᱥᱮ ᱡᱟᱦᱟᱸᱭ ᱥᱮᱢᱞᱟᱞ ᱠᱤᱥᱠᱩ ᱤᱫᱤ ᱞᱮᱫᱮ, ᱩᱱᱤ ᱦᱚᱲ ᱫᱚ ᱠᱤᱱᱛᱩ ᱚᱱᱮ ᱚᱱᱠᱟ ᱱᱤᱯᱟᱛᱛᱟᱣ ᱠᱟᱱᱟ᱾ ᱛᱚ ᱚᱲᱟᱜ ᱨᱮᱱ ᱦᱚᱲ ᱱᱚᱣᱟ ᱠᱚ ᱢᱚᱱᱮᱭᱮᱫ ᱠᱟᱱᱟ, ᱵᱟᱝ ᱫᱚ ᱡᱟᱹᱱᱤᱡ ᱱᱩᱝᱠᱩ ᱜᱮ ᱦᱚᱭᱛᱳ ᱵᱟᱨᱦᱮ ᱫᱤᱥᱚᱢ ᱨᱮ ᱚᱱᱮ ᱯᱮᱢᱮᱱᱴ ᱠᱚ ᱧᱟᱢ ᱵᱟᱲᱟᱣ ᱟᱠᱟᱫ, ᱴᱟᱠᱟ ᱯᱚᱭᱥᱟ ᱠᱚ ᱛᱟᱦᱮᱸ ᱠᱟᱱᱟ, ᱴᱟᱠᱟ ᱯᱚᱭᱥᱟ ᱞᱟᱞᱚᱪ ᱛᱮᱜᱮ, ᱞᱳᱵᱷ ᱛᱮᱜᱮ ᱪᱮᱫ ᱪᱚᱝ ᱠᱚ ᱪᱤᱠᱟᱣ ᱠᱟᱫᱮᱭᱟ ᱱᱩᱭ ᱥᱮᱢᱞᱟᱞ ᱠᱤᱥᱠᱩ᱾ ᱛᱷᱟᱱᱟ ᱯᱩᱞᱤᱥ ᱨᱮᱢᱟ ᱠᱚ ᱡᱤᱰᱤ ᱟᱠᱟᱫ, ᱰᱟᱭᱨᱤ ᱟᱠᱟᱫ, ᱠᱤᱱᱛᱩ ᱵᱚᱱ ᱵᱟᱲᱟᱭ ᱜᱮᱭᱟ ᱟᱵᱚ ᱳᱭᱮᱥᱴ ᱵᱮᱝᱜᱚᱞ ᱥᱚᱨᱠᱟᱨ ᱜᱚᱵᱷᱢᱮᱱᱴ ᱡᱟᱦᱟᱸ ᱱᱩᱠᱩ ᱟᱭᱤᱱ ᱠᱟᱹᱱᱩᱱ ᱢᱮᱱᱟᱜ ᱟᱠᱟᱫ ᱛᱟᱠᱚᱣᱟ, ᱱᱩᱠᱩ ᱴᱷᱮᱱ ᱰᱷᱤᱯᱤ ᱰᱷᱤᱯᱤ ᱠᱮᱥ ᱯᱟᱲᱟᱣ ᱠᱟᱱᱟ, ᱰᱷᱤᱯᱤ ᱰᱷᱤᱯᱤ ᱯᱮᱱᱰᱤᱝ ᱠᱮᱥ ᱯᱟᱲᱟᱣ ᱠᱟᱱᱟ᱾ ᱟᱨ ᱱᱩᱠᱩ ᱫᱚ ᱢᱟᱱᱮ ᱥᱟᱱᱛᱟᱲᱟᱜ ᱠᱟᱱᱟ ᱥᱮ, ᱚᱱᱟ ᱠᱷᱟᱹᱛᱤᱨ ᱛᱮᱜᱮ ᱦᱚᱭᱛᱳ ᱯᱟᱞᱮ ᱱᱤᱛ ᱫᱷᱟᱹᱵᱤᱡ ᱛᱮ ᱱᱚᱣᱟ ᱨᱮᱱᱟᱜ ᱛᱚᱫᱟᱨᱚᱠᱤ ᱵᱟᱠᱚ ᱮᱦᱚᱵ ᱟᱠᱟᱫᱟ᱾ ᱥᱮ ᱠᱮ ᱡᱟᱹᱱᱤ ᱮᱱᱛᱮ ᱪᱮᱫ ᱢᱮᱱᱟᱜᱼᱟ ᱱᱚᱣᱟ ᱨᱮᱱᱟᱜ ᱨᱚᱦᱚᱥᱥᱚ᱾ ᱚᱲᱟᱜ ᱨᱮᱱ ᱦᱚᱲᱟᱜ ᱫᱚ ᱢᱮᱱ ᱡᱮ ᱱᱚᱣᱟ ᱠᱮᱥ ᱨᱮ ᱪᱮᱫᱟᱜ ᱱᱩᱭ ᱴᱷᱤᱠᱟᱹᱫᱟᱨ, ᱴᱷᱤᱠᱟᱹᱫᱟᱨ ᱫᱚ ᱯᱨᱚᱛᱷᱚᱢ ᱠᱚ ᱞᱟᱹᱭᱟᱭ ᱠᱟᱱ, ᱢᱟᱱᱮ ᱴᱷᱤᱠᱟᱹᱫᱟᱨ, ᱟᱪᱪᱷᱟ, ᱱᱚᱣᱟ ᱠᱮᱥ ᱨᱮ ᱪᱮᱫᱟᱜ ᱴᱷᱤᱠᱟᱹᱫᱟᱨ ᱵᱟᱭ ᱨᱩᱣᱟᱹᱲ ᱠᱟᱱᱟ ᱚᱲᱟᱜ ᱱᱤᱛ ᱫᱷᱟᱹᱵᱤᱡ ᱛᱮᱦᱚᱸ, ᱟᱨ ᱡᱟᱦᱟᱸᱭ ᱩᱱᱤ ᱟᱸᱜᱮᱱ ᱠᱟᱱ, ᱫᱟᱹᱲ ᱠᱟᱜ ᱱᱤᱛ ᱦᱚᱸ ᱵᱟᱭ ᱠᱷᱚᱵᱚᱨᱚᱜ ᱠᱟᱱ, ᱩᱱᱤ ᱦᱚᱲ ᱦᱚᱸ ᱪᱮᱫᱟᱜ ᱱᱤᱛ ᱫᱷᱟᱹᱵᱤᱡ ᱛᱮ ᱠᱳᱭ ᱠᱷᱚᱵᱚᱨ ᱵᱟᱝ ᱧᱟᱢᱚᱜ ᱠᱟᱱ ᱛᱟᱭᱟ? ᱛᱟᱨ ᱢᱟᱱᱮ ᱱᱤᱥᱪᱚᱭ ᱟᱞᱮ ᱨᱮᱱ ᱦᱚᱲ ᱫᱚᱠᱚ ᱡᱟᱦᱟᱸ ᱞᱮᱠᱟᱣ ᱠᱟᱫᱮᱭᱟ᱾ ᱟᱨ ᱩᱱᱤ ᱴᱷᱤᱠᱟᱹᱫᱟᱨ ᱡᱚᱠᱷᱚᱱ ᱵᱟᱨᱦᱮ ᱫᱤᱥᱚᱢ ᱨᱮᱜᱮ ᱢᱮᱱᱟᱭᱟ, ᱡᱚᱠᱷᱚᱱ ᱠᱚ ᱵᱟᱲᱟᱭ ᱠᱮᱫᱟ, ᱛᱚ ᱠᱚ ᱯᱷᱳᱱᱟᱭ ᱠᱟᱱᱟ, ᱠᱚ ᱢᱮᱛᱟᱭ ᱠᱟᱱᱟ ᱡᱟᱦᱟᱸ ᱥᱴᱮᱥᱚᱱ ᱠᱷᱚᱱᱟᱜ ᱩᱱᱤ ᱟᱞᱮ ᱨᱮᱱ ᱦᱚᱲ ᱞᱟᱥᱴ ᱠᱚ ᱧᱮᱞ ᱠᱟᱫᱮ, ᱚᱸᱰᱮ ᱮᱱᱛᱮ CCTV camera ᱠᱚᱫᱚ ᱛᱟᱦᱮᱱ ᱜᱮᱭᱟ᱾ ᱛᱚ CCTV camera ᱠᱚᱨᱮ ᱪᱮᱠ ᱦᱚᱪᱚ ᱠᱚᱢ, ᱠᱤᱱᱛᱩ ᱩᱱᱤ ᱦᱚᱲ ᱚᱱᱟ ᱠᱚ ᱠᱟᱛᱷᱟ ᱵᱟᱭ ᱟᱸᱡᱚᱢᱮᱫ ᱠᱟᱱᱟ᱾ ᱟᱨ ᱛᱟᱨᱯᱚᱨᱮ ᱤᱱᱟᱹ ᱛᱟᱭᱚᱢ ᱜᱮ ᱵᱞᱮᱠ ᱞᱤᱥᱴ ᱠᱟᱜ ᱛᱟᱠᱚᱣᱟ ᱱᱟᱢᱵᱟᱨ᱾ ᱛᱚ ᱟᱠᱚ ᱚᱲᱟᱜ ᱨᱮᱱ ᱦᱚᱲᱟᱜ ᱠᱚᱫᱚ ᱦᱚᱸ ᱚᱱᱠᱟ ᱱᱚᱣᱟ ᱠᱚ ᱢᱮᱱ᱾ ᱟᱫᱚ ᱱᱚᱣᱟ ᱵᱷᱤᱰᱤᱭᱳ ᱫᱟᱨᱟᱭ ᱛᱮ ᱤᱧ ᱠᱚ ᱢᱮᱛᱟ ᱠᱟᱣᱫᱤᱧᱟ ᱡᱮ ᱩᱱᱠᱩ ᱦᱚᱲ ᱣᱟᱨᱱᱤᱝ ᱮᱢ ᱠᱚ, ᱥᱟᱹᱨᱤ ᱥᱟᱹᱨᱤ ᱠᱚ ᱞᱟᱹᱭ ᱢᱟ ᱡᱮ ᱪᱮᱫ ᱜᱷᱚᱴᱚᱱᱟ ᱠᱚ ᱜᱷᱚᱴᱟᱣ ᱟᱠᱟᱫᱼᱟ, ᱵᱟᱝᱠᱷᱟᱱ ᱫᱚ ᱱᱩᱠᱩ ᱡᱚᱛᱚ ᱦᱚᱲ ᱧᱩᱛᱩᱢ ᱛᱮᱠᱚ ᱡᱤᱰᱤᱭᱟ ᱟᱨ ᱠᱚ ᱢᱟᱱᱮ ᱛᱷᱟᱱᱟ ᱨᱮᱠᱚ FIR ᱟᱨ ᱠᱚ ᱥᱟᱵ ᱦᱚᱪᱚ ᱠᱚᱣᱟ᱾ ᱟᱨ ᱛᱤᱱᱟᱹᱜ ᱫᱤᱱ ᱮᱱᱛᱮ ᱱᱩᱭ ᱴᱷᱤᱠᱟᱹᱫᱟᱨ ᱦᱚᱸ ᱵᱟᱨᱦᱮ ᱨᱮᱜᱮᱭ ᱛᱟᱦᱮᱱᱟ? ᱟᱨ ᱱᱩᱭ ᱴᱷᱤᱠᱟᱹᱫᱟᱨ ᱫᱚ ᱟᱵᱚ ᱥᱟᱱᱛᱟᱲ ᱫᱚᱭ ᱵᱟᱝ ᱠᱟᱱᱟ, ᱫᱤᱠᱩ ᱠᱟᱱᱟᱭ᱾ ᱛᱚ ᱤᱧᱟᱹᱜ ᱢᱚᱱᱮᱜ ᱠᱟᱱᱟ ᱡᱮ ᱚᱲᱟᱜ ᱨᱮᱱ ᱦᱚᱲ ᱡᱮᱢᱚᱱ ᱠᱚ ᱢᱚᱱᱮᱭᱮᱫ ᱠᱟᱱᱟ, ᱤᱧᱟᱹᱜ ᱦᱚᱸ ᱚᱱᱠᱟ ᱜᱮ ᱢᱚᱱᱮᱜ ᱠᱟᱱᱟ, ᱡᱟᱹᱱᱤᱡ ᱱᱩᱭ ᱥᱮᱢᱞᱟᱞ ᱠᱤᱥᱠᱩ ᱴᱷᱮᱱ ᱴᱟᱠᱟ ᱯᱚᱭᱥᱟ ᱠᱚ ᱛᱟᱦᱮᱸ ᱠᱟᱱᱟ, ᱚᱱᱟ ᱠᱷᱟᱹᱛᱤᱨ ᱛᱮ ᱪᱮᱫ ᱪᱚᱝ ᱠᱚ ᱪᱮᱠᱟᱣ ᱠᱟᱫᱮ ᱱᱩᱭ᱾ ᱛᱚ ᱜᱟᱛᱮ ᱠᱚ, ᱱᱚᱣᱟ ᱜᱮ ᱵᱟᱲᱟᱭ ᱦᱚᱪᱚ ᱨᱮᱱᱟᱜ ᱛᱟᱦᱮᱸ ᱠᱟᱱᱟ ᱱᱚᱣᱟ ᱵᱷᱤᱰᱤᱭᱳ ᱨᱮ᱾ ᱟᱨ ᱱᱚᱣᱟ ᱵᱷᱤᱰᱤᱭᱳ ᱡᱟᱹᱥᱛᱤ ᱡᱟᱹᱥᱛᱤ ᱯᱟᱥᱱᱟᱣ ᱛᱟᱵᱚᱱ ᱯᱮ᱾ ᱟᱨ ᱡᱟᱦᱟᱸᱭ ᱠᱚ ᱦᱚᱲ ᱱᱚᱣᱟ ᱜᱷᱚᱴᱚᱱᱟ ᱨᱮ ᱢᱟᱱᱮ ᱥᱟᱢᱤᱞ ᱢᱮᱱᱟᱜ ᱟᱠᱟᱫ ᱠᱚᱣᱟ, ᱩᱱᱠᱩ ᱫᱷᱟᱹᱵᱤᱡ ᱡᱟᱛᱮ ᱱᱚᱣᱟ ᱵᱷᱤᱰᱤᱭᱳ ᱪᱟᱞᱟᱜ ᱟᱨ ᱩᱱᱠᱩ ᱪᱮᱫ ᱠᱚ ᱪᱮᱠᱟᱣ ᱟᱠᱟᱫ ᱵᱟᱠᱚ ᱪᱮᱠᱟᱣ ᱟᱠᱟᱫ ᱡᱟᱛᱮ ᱠᱚ ᱥᱚᱫᱚᱨ, ᱵᱟᱝᱠᱷᱟᱱ ᱠᱤᱱᱛᱩ ᱱᱩᱠᱩ ᱪᱮᱛᱟᱱ ᱨᱮ ᱱᱩᱠᱩ ᱚᱲᱟᱜ ᱨᱮᱱ ᱦᱚᱲ ᱠᱚ FIR ᱞᱟᱹᱜᱤᱫ᱾ ᱛᱚ ᱚᱱᱟ ᱠᱷᱟᱹᱛᱤᱨ ᱛᱮᱜᱮ ᱱᱩᱠᱩ ᱫᱚ ᱤᱧ ᱫᱚ ᱢᱮᱛᱟ ᱠᱟᱣᱫᱤᱧᱟ ᱠᱚ ᱡᱮ ᱱᱚᱣᱟ ᱵᱷᱤᱰᱤᱭᱳ ᱵᱮᱱᱟᱣ ᱠᱟᱛᱮ ᱫᱟᱫᱟ ᱩᱱᱠᱩ ᱣᱟᱨᱱᱤᱝ ᱞᱮᱠᱟ ᱢᱤᱫᱴᱮᱡ ᱮᱢᱟᱣ ᱠᱚ, ᱟᱨ ᱵᱟᱝᱠᱷᱟᱱ ᱫᱚ ᱱᱩᱠᱩ ᱪᱮᱛᱟᱱ ᱨᱮ ᱞᱮ FIR ᱞᱟᱹᱜᱤᱫ᱾ ᱛᱚ ᱛᱷᱟᱱᱟ ᱨᱮᱢᱟ ᱠᱚ ᱢᱤᱥᱤᱝ ᱰᱟᱭᱨᱤ ᱟᱠᱟᱫ ᱜᱮ, ᱮᱱᱛᱮ ᱩᱱᱠᱩ ᱠᱚ ᱪᱷᱟᱱᱵᱤᱱᱮᱫ ᱠᱟᱱᱟ᱾ ᱛᱚ ᱛᱤᱱᱟᱹᱜ ᱫᱷᱟᱹᱵᱤᱡ ᱪᱮᱫ ᱠᱟᱹᱢᱤ ᱟᱠᱟᱱᱟ, ᱱᱤᱛ ᱫᱷᱟᱹᱵᱤᱡ ᱢᱟᱦᱱᱟ ᱦᱩᱭᱱᱟ, ᱮᱱᱛᱮ ᱪᱮᱫ ᱠᱷᱚᱵᱚᱨ ᱦᱚᱸ ᱵᱟᱹᱱᱩᱜ ᱠᱟᱫᱟ᱾ ᱟᱫᱚ ᱢᱮᱱᱛᱮ ᱱᱚᱣᱟ ᱵᱷᱤᱰᱤᱭᱳ ᱱᱚᱣᱟ ᱞᱟᱹᱜᱤᱫ ᱜᱮᱠᱚ ᱵᱮᱱᱟᱣ ᱦᱚᱪᱚ ᱞᱤᱧᱟ᱾ ᱛᱚ ᱟᱯᱮ ᱠᱚᱣᱟᱜ ᱪᱮᱫ ᱨᱟᱭ ᱠᱟᱱᱟ, ᱠᱚᱢᱮᱱᱴ ᱨᱮ ᱡᱟᱹᱨᱩᱲ ᱵᱟᱲᱟᱭ ᱦᱚᱪᱚᱧ ᱯᱮ᱾ ᱟᱨ ᱪᱮᱫᱟᱜ ᱟᱵᱚ ᱥᱟᱱᱛᱟᱲ ᱠᱚ ᱥᱟᱞᱟᱜ ᱜᱮ ᱱᱚᱝᱠᱟ ᱫᱚ ᱦᱩᱭᱩᱜ ᱠᱟᱱᱟ? ᱟᱨ ᱢᱤᱫᱴᱮᱱ ᱫᱟᱫᱟ ᱦᱚᱲᱮ ᱢᱮᱱ ᱠᱟᱜᱼᱟᱭ ᱡᱮ ᱠᱤᱥᱠᱩ ᱠᱚ ᱥᱟᱞᱟᱜ ᱜᱮ ᱪᱮᱫᱟᱜ ᱫᱚ ᱦᱩᱭᱩᱜ ᱠᱟᱱᱟ ᱱᱚᱣᱟ? ᱛᱚ ᱟᱹᱰᱤ ᱜᱮ ᱥᱟᱹᱨᱤ ᱜᱮ ᱠᱤᱱᱛᱩ ᱪᱤᱱᱛᱟᱹ ᱨᱮᱱᱟᱜ ᱵᱤᱥᱚᱭ ᱠᱟᱱ ᱜᱮᱭᱟ᱾ ᱟᱨ ᱟᱵᱚ ᱥᱟᱱᱛᱟᱲ ᱠᱚᱜᱮ ᱪᱮᱫᱟᱜ ᱱᱚᱝᱠᱟ ᱡᱟᱹᱥᱛᱤ ᱠᱟᱭᱛᱮ ᱵᱟᱨᱦᱮ ᱠᱟᱹᱢᱤ ᱪᱟᱞᱟᱣ ᱠᱟᱛᱮ ᱵᱚᱱ ᱟᱫᱚᱜ ᱠᱟᱱᱟ? ᱟᱨ ᱢᱤᱫᱴᱮᱡ ᱫᱟᱫᱟ ᱱᱚᱣᱟ ᱦᱚᱸᱭ ᱢᱮᱱ ᱠᱮᱜᱼᱟ ᱡᱮ ᱟᱵᱚ ᱥᱟᱱᱛᱟᱲ ᱜᱮ ᱠᱮᱨᱞᱟ ᱨᱮᱭᱟᱜ ᱧᱩᱛᱩᱢ ᱫᱚᱵᱚᱱ ᱵᱚᱫᱱᱟᱢᱮᱫ ᱠᱟᱱᱟ, ᱠᱤᱱᱛᱩ ᱵᱟᱝᱠᱷᱟᱡ ᱠᱮᱨᱞᱟ ᱫᱚ ᱵᱚᱞᱮ ᱟᱹᱰᱤ ᱱᱟᱯᱟᱭ ᱢᱤᱫᱴᱮᱡ ᱥᱴᱮᱴ ᱠᱟᱱᱟ, ᱟᱹᱰᱤ ᱢᱚᱡᱽ ᱢᱤᱫᱴᱮᱱ ᱡᱟᱭᱜᱟ ᱠᱟᱱᱟ᱾ ᱟᱨ ᱟᱵᱚ ᱥᱟᱱᱛᱟᱲ ᱵᱚᱱ ᱟᱫᱚᱜ ᱠᱟᱱᱟ ᱟᱨ ᱛᱷᱟᱱᱟ ᱯᱩᱞᱤᱥ ᱨᱮ ᱮᱠᱮᱨ ᱯᱚᱨ ᱮᱠ ᱠᱚᱢᱯᱞᱮᱱᱚᱜ ᱠᱟᱱᱟ ᱟᱨ ᱠᱮᱨᱞᱟ ᱵᱚᱱ ᱵᱚᱫᱱᱟᱢᱮᱫ ᱠᱟᱱᱟ ᱟᱵᱚ ᱥᱟᱱᱛᱟᱲ ᱜᱮ᱾ ᱛᱚ ᱜᱟᱛᱮ ᱠᱚ, ᱦᱚᱸᱜᱼᱚ ᱱᱚᱣᱟ ᱥᱴᱳᱨᱤ ᱜᱮ ᱵᱟᱰᱟᱭ ᱦᱚᱪᱚ ᱨᱮᱱᱟᱜ ᱛᱟᱦᱮᱸ ᱠᱟᱱᱟ, ᱡᱟᱦᱟᱸ ᱟᱸᱡᱚᱢ ᱠᱟᱛᱮ ᱥᱟᱹᱨᱤᱜᱮ ᱤᱧᱟᱹᱜ ᱢᱚᱱ ᱟᱹᱰᱤ ᱫᱩᱠ ᱞᱮᱱᱟ᱾ ᱛᱚ ᱢᱮᱱᱠᱷᱟᱱ ᱜᱟᱛᱮ ᱠᱚ, ᱟᱯᱮᱭᱟᱜ ᱡᱟᱦᱟᱸ ᱨᱟᱭ ᱠᱚᱢᱮᱱᱴ ᱠᱟᱛᱮ ᱵᱟᱰᱟᱭ ᱦᱚᱪᱚᱧ ᱯᱮ᱾ ᱱᱚᱣᱟ ᱵᱷᱤᱰᱤᱭᱳ ᱡᱟᱫᱟ ᱥᱮ ᱡᱟᱫᱟ ᱥᱮᱭᱟᱨ ᱨᱮᱱᱟᱜ ᱱᱮᱦᱚᱨᱤᱧ ᱫᱚᱦᱚᱭᱮᱫ ᱠᱟᱱᱟ᱾ ᱢᱟ ᱤᱱᱟᱹ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱠᱟᱱᱟ᱾ ᱡᱚᱛᱚ ᱜᱮ ᱢᱚᱡᱽ ᱛᱮ ᱱᱟᱯᱟᱭ ᱛᱮᱵᱚᱱ ᱛᱟᱦᱮᱱ ᱢᱟ᱾ ᱢᱮᱱᱠᱷᱟᱱ ᱢᱩᱪᱟᱹᱫ ᱨᱮ ᱡᱚᱦᱟᱨ᱾